ᱴᱷᱤᱠ ᱜᱮᱭᱟ, ᱛᱮᱦᱮᱧ ᱱᱚᱰᱮ ᱨᱚᱱᱤᱠᱟᱛᱟ ᱚᱰᱤᱴᱳᱨᱤᱭᱟᱢ ᱦᱚᱞ ᱨᱮ ᱪᱮᱫ ᱵᱤᱥᱚᱭ ᱛᱮ ᱯᱨᱳᱜᱨᱟᱢ ᱠᱚ ᱛᱟᱦᱮᱸ ᱠᱟᱱᱟ? ᱦᱮᱸ, ᱛᱮᱦᱮᱧ ᱱᱚᱣᱟ ᱪᱤᱨᱟᱝ ᱰᱤᱥᱴᱨᱤᱠᱴ ᱞᱟᱛᱟᱨ ᱨᱮ ᱢᱮᱱᱟᱜ ᱨᱚᱱᱤᱠᱟᱛᱟ ᱦᱟᱭ ᱥᱠᱩᱞ ᱨᱮ ᱚᱠᱟᱴᱟᱜ ᱚᱰᱤᱴᱳᱨᱤᱭᱟᱢ, ᱚᱱᱟ ᱚᱰᱤᱴᱳᱨᱤᱭᱟᱢ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱤᱨᱟᱝ ᱰᱤᱥᱴᱨᱤᱠᱴ ᱮᱛᱚᱦᱚᱵ ᱦᱤᱞᱳᱜ ᱠᱷᱚᱱ ᱜᱮ ᱜᱚᱴᱟ ᱪᱤᱨᱟᱝ ᱰᱤᱥᱴᱨᱤᱠᱴ ᱨᱮᱱ ᱥᱴᱩᱰᱮᱱᱴᱥ ᱠᱚ ᱩᱫᱽᱜᱟᱹᱣ ᱠᱚ ᱞᱟᱹᱜᱤᱫ, ᱯᱨᱮᱨᱚᱱᱟ ᱮᱢᱟ ᱠᱚ ᱞᱟᱹᱜᱤᱫ ᱢᱤᱫᱴᱮᱱ ᱯᱷᱮᱞᱤᱥᱤᱴᱮᱥᱚᱱ ᱯᱨᱳᱜᱨᱟᱢ ᱮ ᱦᱩᱭ ᱟᱹᱜᱩ ᱦᱚᱪᱚᱭᱮᱫ ᱠᱟᱱᱟ᱾ ᱟᱨ ᱚᱱᱟ ᱯᱷᱮᱞᱤᱥᱤᱴᱮᱥᱚᱱ ᱯᱨᱳᱜᱨᱟᱢ ᱱᱤᱭᱟᱹ ᱫᱷᱟᱣ ᱫᱚ ᱡᱤᱞᱟ ᱵᱷᱤᱛᱛᱤᱠ ᱨᱮᱭᱟᱜ ᱱᱚᱣᱟ ᱨᱚᱱᱤᱠᱟᱛᱟ ᱚᱰᱤᱴᱳᱨᱤᱭᱟᱢ ᱨᱮ ᱦᱚᱞ ᱨᱮ ᱦᱩᱭᱱᱟ᱾ ᱟᱨ ᱛᱮᱦᱮᱧ ᱱᱚᱣᱟ ᱯᱷᱮᱞᱤᱥᱤᱴᱮᱥᱚᱱ ᱯᱨᱳᱜᱨᱟᱢ ᱥᱮᱫ ᱞᱮᱠᱟᱛᱮ ᱪᱤᱨᱟᱝ ᱰᱤᱥᱴᱨᱤᱠᱴ ᱞᱟᱛᱟᱨ ᱨᱮ ᱢᱮᱱᱟᱜ ᱠᱚ ᱦᱟᱭ ᱥᱠᱩᱞ ᱠᱚ ᱯᱟᱥ ᱟᱣᱩᱴ ᱠᱮᱫ ᱟᱨ ᱦᱟᱭᱟᱨ ᱥᱮᱠᱮᱱᱰᱟᱨᱤ ᱠᱚ ᱯᱟᱥ ᱟᱣᱩᱴ ᱠᱮᱫ, ᱱᱩᱠᱩ ᱦᱟᱭ ᱥᱠᱩᱞ ᱟᱨ higher secondary pass out students ᱠᱚ ᱞᱟᱹᱜᱤᱫ ᱢᱤᱫᱴᱮᱱ ᱯᱨᱮᱨᱚᱱᱟ ᱥᱮ ᱩᱫᱽᱜᱟᱹᱣᱱᱟ ᱮᱢᱟ ᱠᱚ᱾ ᱟᱨ ᱥᱟᱶᱛᱮ ᱱᱚᱣᱟ ᱩᱫᱽᱜᱟᱹᱣᱱᱟ ᱥᱚᱵᱷᱟ ᱥᱟᱶᱛᱮ ᱜᱚᱜᱚ ᱵᱟᱵᱟ ᱠᱚ ᱡᱚᱦᱟᱨ ᱠᱟᱛᱷᱟ ᱮᱢᱟ ᱠᱚ ᱨᱮᱭᱟᱜ ᱢᱤᱫᱴᱮᱱ ᱠᱟᱨᱡᱚᱥᱩᱪᱤ ᱦᱟᱛᱟᱣ ᱞᱮᱱᱟ, ᱚᱠᱟ ᱨᱮᱫᱚ ᱱᱩᱠᱩ ᱯᱟᱹᱴᱷᱩᱣᱟᱹ ᱜᱤᱫᱽᱨᱟᱹ ᱠᱚ 10 ᱵᱚᱪᱷᱚᱨ ᱢᱮᱴᱨᱤᱠ ᱯᱚᱨᱤᱠᱠᱷᱟ ᱯᱟᱥ ᱠᱟᱛᱮ, ᱚᱞ ᱠᱟᱛᱮ ᱠᱚ ᱯᱟᱥ ᱟᱣᱩᱴ ᱮᱱ ᱟᱨ 12 ᱵᱚᱪᱷᱚᱨ ᱵᱤᱰᱟᱹᱣ ᱚᱞ ᱠᱟᱛᱮ ᱦᱟᱭᱟᱨ ᱥᱮᱠᱮᱱᱰᱟᱨᱤ ᱠᱚ ᱯᱟᱥ ᱟᱣᱩᱴ ᱮᱱ, ᱱᱩᱠᱩ ᱞᱟᱹᱜᱤᱫ ᱢᱤᱫᱴᱮᱱ ᱟᱠᱚᱣᱟᱜ ᱠᱮᱨᱤᱭᱟᱨ ᱵᱮᱱᱟᱣ ᱨᱮᱭᱟᱜ ᱯᱟᱹᱦᱤᱞ ᱥᱴᱮᱯ ᱠᱚ ᱧᱟᱢ ᱠᱮᱫᱟ᱾ ᱟᱨ ᱱᱚᱣᱟ ᱯᱟᱹᱦᱤᱞ ᱥᱴᱮᱯ ᱨᱮᱜᱮ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱱᱩᱠᱩ ᱠᱟᱣᱩᱱᱥᱮᱞᱤᱝ ᱮ ᱮᱢᱟᱜ ᱠᱚᱣᱟ, ᱥᱮ ᱯᱟᱲᱦᱟᱜ ᱨᱮᱭᱟᱜ ᱞᱟᱵᱷᱟᱞᱟᱵᱷ ᱛᱮ ᱛᱟᱭᱚᱢ ᱫᱟᱨᱟᱢ ᱫᱤᱱ ᱨᱮ ᱪᱮᱫ ᱞᱮᱠᱟ ᱛᱮᱠᱚ ᱦᱟᱨᱟ ᱵᱩᱨᱩᱜᱼᱟ, ᱟᱨ ᱮᱠᱮᱱ ᱯᱟᱲᱦᱟᱣ ᱡᱮ ᱟᱠᱚᱣᱟᱜ ᱢᱚᱛᱚᱡ ᱥᱚᱢᱯᱚᱛᱤ ᱫᱚ ᱵᱟᱝ ᱠᱟᱱ, ᱯᱟᱲᱦᱟᱣ ᱫᱚ ᱢᱤᱫᱴᱮᱱ ᱡᱟᱹᱛ ᱟᱨ ᱥᱚᱢᱟᱡᱽ ᱨᱮᱭᱟᱜ ᱞᱟᱦᱟᱱᱛᱤ ᱨᱮᱭᱟᱜ ᱢᱤᱫᱴᱮᱱ ᱥᱚᱢᱯᱚᱛᱤ ᱠᱟᱱᱟ᱾ ᱟᱨ ᱚᱱᱟ ᱥᱚᱢᱯᱚᱛᱤ ᱨᱮ ᱩᱱᱠᱩ ᱵᱷᱟᱹᱜᱤᱭᱟᱹᱫᱟᱨ ᱡᱮᱢᱚᱱ ᱠᱚ ᱦᱩᱭ ᱫᱟᱲᱮᱭᱟᱜ, ᱚᱱᱟ ᱠᱚ ᱠᱟᱛᱷᱟ ᱜᱟᱯᱟᱞᱢᱟᱨᱟᱣ ᱦᱩᱭᱱᱟ᱾ ᱟᱨ ᱛᱮᱦᱮᱧ ᱥᱚᱵᱷᱟ ᱨᱮᱠᱚ ᱛᱟᱦᱮᱸ ᱠᱟᱱ ᱯᱨᱚᱛᱛᱮᱠᱴᱤ ᱜᱚᱜᱚ ᱵᱟᱵᱟ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱚᱠᱚᱭ ᱜᱤᱫᱽᱨᱟᱹ ᱠᱚ ᱯᱟᱲᱦᱟᱣ ᱞᱟᱹᱜᱤᱫ ᱩᱫᱽᱜᱟᱹᱣ ᱟᱹᱜᱩ ᱞᱮᱫ ᱠᱚ, ᱟᱨ ᱚᱱᱟᱨᱮ ᱜᱚᱜᱚ ᱵᱟᱵᱟ ᱱᱤᱡᱮᱨ ᱜᱤᱫᱽᱨᱟᱹ ᱢᱮᱱᱛᱮᱠᱚ ᱡᱚᱜᱟᱲ ᱡᱚᱛᱚᱱ ᱠᱮᱫ ᱠᱚ, ᱯᱟᱲᱦᱟᱣ ᱦᱚᱪᱚ ᱠᱮᱫ ᱠᱚ, ᱥᱮᱛᱟᱜ ᱟᱹᱭᱩᱵ ᱠᱚ ᱠᱷᱟᱴᱟᱣᱮᱱ, ᱱᱩᱠᱩ ᱜᱤᱫᱽᱨᱟᱹᱣᱟᱜ ᱴᱟᱠᱟ ᱯᱚᱭᱥᱟ ᱚᱵᱷᱟᱵᱽ ᱨᱮᱦᱚᱸ ᱟᱠᱚ ᱡᱷᱚᱜᱽᱲᱟ ᱠᱟᱛᱮ ᱥᱮ ᱟᱠᱚᱣᱟᱜ ᱠᱤᱪᱨᱤᱡ ᱠᱷᱟᱹᱰᱩᱣᱟᱹᱜ ᱵᱟᱝ ᱠᱟᱛᱮ, ᱟᱠᱚᱣᱟᱜ ᱦᱟᱹᱥ ᱨᱟᱹᱥᱠᱟᱹ ᱵᱟᱝ ᱠᱟᱛᱮ ᱱᱩᱠᱩ ᱜᱤᱫᱽᱨᱟᱹ ᱨᱮᱠᱚ ᱤᱱᱵᱷᱮᱥᱴ ᱠᱮᱫ᱾ ᱚᱱᱟ ᱠᱷᱟᱹᱛᱤᱨ ᱛᱮ ᱟᱞᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱱ ᱠᱷᱚᱱ ᱩᱱᱠᱩ ᱞᱟᱹᱜᱤᱫ ᱥᱟᱸᱫᱮᱥ ᱟᱨ ᱡᱚᱦᱟᱨ ᱞᱮ ᱮᱢᱟᱜ ᱠᱚᱣᱟ᱾ ᱟᱨ ᱥᱟᱶᱛᱮ ᱛᱮᱦᱮᱧ ᱱᱚᱣᱟ ᱯᱨᱳᱜᱨᱟᱢ ᱨᱮ 200 ᱡᱚᱱ ᱠᱟᱪᱷᱟ ᱠᱟᱪᱷᱤ ᱥᱴᱩᱰᱮᱱᱴ ᱛᱮᱦᱮᱧ ᱪᱤᱨᱟᱝ ᱰᱤᱥᱴᱨᱤᱠᱴ ᱠᱷᱚᱱ ᱠᱚ ᱩᱰᱩᱠ ᱮᱱᱟ, ᱢᱮᱴᱨᱤᱠ ᱟᱨ ᱦᱟᱭᱟᱨ ᱥᱮᱠᱮᱱᱰᱟᱨᱤ ᱨᱮᱱ᱾ ᱱᱚᱣᱟ ᱫᱚ ᱟᱹᱰᱤ ᱛᱮ ᱟᱹᱰᱤ ᱨᱟᱹᱥᱠᱟᱹ ᱨᱮᱱᱟᱜ ᱵᱤᱥᱚᱭ ᱠᱟᱱᱟ, ᱠᱟᱨᱚᱱ ᱯᱨᱚᱛᱷᱚᱢ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱡᱚᱠᱷᱚᱱ ᱪᱤᱨᱟᱝ ᱰᱤᱥᱴᱨᱤᱠᱴ ᱠᱚᱢᱤᱴᱤ ᱵᱟᱸᱫᱷᱟᱣ ᱠᱮᱫᱟ, ᱟᱨ ᱵᱟᱸᱫᱷᱟᱣ ᱛᱟᱭᱚᱢ ᱜᱤᱫᱽᱨᱟᱹ ᱠᱚᱣᱟᱜ ᱥᱠᱩᱞ ᱨᱮ ᱵᱷᱤᱡᱤᱴ ᱮ ᱮᱦᱚᱵ ᱮᱱᱟ, ᱤᱱ ᱥᱚᱢᱚᱭ ᱨᱮ ᱜᱤᱫᱽᱨᱟᱹ ᱮᱠᱮᱱ ᱞᱮᱠᱷᱟ ᱧᱟᱢᱚᱜ ᱜᱤᱫᱽᱨᱟᱹ ᱦᱚᱸ ᱵᱟᱠᱚ ᱛᱟᱦᱮᱸ ᱠᱟᱱᱟ ᱢᱮᱴᱨᱤᱠ ᱟᱨ ᱦᱟᱭᱟᱨ ᱥᱮᱠᱮᱱᱰᱟᱨᱤ ᱨᱮ ᱯᱟᱥ ᱩᱰᱩᱠᱚᱜ ᱞᱟᱹᱜᱤᱫ᱾ ᱟᱨ ᱛᱮᱦᱮᱧᱟᱜ ᱫᱤᱱ ᱨᱮ 10 ᱡᱚᱱ ᱠᱷᱚᱱ ᱡᱟᱹᱥᱛᱤ ᱯᱷᱟᱥᱴ ᱰᱤᱵᱷᱤᱥᱚᱱ, ᱦᱟᱭᱟᱨ ᱥᱮᱠᱮᱱᱰᱟᱨᱤ ᱦᱚᱸ ᱯᱟᱸᱪ ᱡᱚᱱ ᱠᱷᱚᱱ ᱡᱟᱹᱥᱛᱤ ᱯᱷᱟᱥᱴ ᱰᱤᱵᱷᱤᱥᱚᱱ ᱛᱮᱦᱮᱧ ᱱᱚᱰᱮ ᱠᱚ ᱛᱟᱦᱮᱸ ᱠᱟᱱᱟ᱾ ᱢᱮᱱᱠᱷᱟᱱ ᱱᱩᱠᱩ ᱡᱮ 200 ᱡᱚᱱ ᱜᱤᱫᱽᱨᱟᱹ ᱠᱚ ᱯᱟᱥ ᱩᱰᱩᱠᱮᱱ, ᱱᱩᱠᱩ 200 ᱡᱚᱱ ᱜᱤᱫᱽᱨᱟᱹ ᱛᱟᱭᱚᱢ ᱫᱟᱨᱟᱢ ᱫᱤᱱ ᱨᱮ ᱪᱤᱨᱟᱝ ᱰᱤᱥᱴᱨᱤᱠᱴ ᱨᱮᱱ ᱥᱟᱱᱛᱟᱞ ᱜᱤᱫᱽᱨᱟᱹ ᱠᱚᱣᱟᱜ ᱯᱟᱹᱴᱷᱩᱣᱟᱹ ᱥᱚᱢᱟᱡᱽ ᱠᱚ ᱞᱟᱦᱟᱭᱟ, ᱯᱟᱹᱴᱷᱩᱣᱟᱹ ᱥᱚᱢᱟᱡᱽ ᱨᱮᱱ ᱱᱚᱢᱩᱱᱟ ᱠᱚ ᱦᱩᱭᱩᱜᱼᱟ᱾ ᱱᱚᱣᱟ ᱩᱫᱽᱜᱟᱹᱣᱱᱟ ᱮᱢᱟ ᱠᱚ ᱞᱟᱹᱜᱤᱫ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱱᱚᱰᱮ ᱱᱚᱣᱟ ᱯᱨᱳᱜᱨᱟᱢ ᱮ ᱦᱩᱭ ᱦᱚᱪᱚ ᱠᱮᱫᱟ᱾ ᱟᱨ ᱤᱱᱟᱹ ᱥᱟᱶ ᱥᱟᱶᱛᱮ ᱱᱤᱭᱟᱹ ᱫᱚᱢ BTR government ᱠᱷᱚᱱ ᱚᱠᱟᱴᱟᱜ ᱴᱤᱪᱟᱨ ᱮᱯᱚᱭᱮᱱᱴᱢᱮᱱᱴ ᱦᱩᱭᱱᱟ, ᱚᱱᱟ ᱴᱤᱪᱟᱨ ᱮᱯᱚᱭᱮᱱᱴᱢᱮᱱᱴ ᱨᱮ ᱟᱵᱚᱨᱮᱱ ᱢᱤᱫᱴᱮᱱ ᱟᱹᱰᱤ ᱢᱚᱡᱽ ᱡᱩᱣᱟᱹᱱ ᱡᱩᱱᱮᱥ ᱢᱟᱨᱰᱤ ᱢᱚᱦᱟᱥᱚᱭ ᱦᱚᱸ ᱨᱟᱱᱤᱠᱟᱛᱟ ᱦᱟᱭᱟᱨ ᱥᱮᱠᱮᱱᱰᱟᱨᱤ ᱥᱠᱩᱞ ᱨᱮᱱ ᱮᱥᱤᱥᱴᱮᱱᱴ ᱴᱤᱪᱟᱨ ᱮ ᱧᱟᱢ ᱠᱮᱫᱟ᱾ ᱟᱨ ᱚᱱᱟ ᱦᱚᱸ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱠᱚᱣᱟᱜ ᱩᱱᱤ ᱞᱟᱹᱜᱤᱫ ᱨᱟᱹᱥᱠᱟᱹ ᱥᱟᱸᱫᱮᱥ ᱟᱨ ᱛᱟᱭᱚᱢ ᱫᱟᱨᱟᱢ ᱫᱤᱱ ᱨᱮ ᱥᱚᱢᱟᱡᱽ ᱨᱮᱭᱟᱜ ᱫᱟᱭᱵᱚᱫᱽᱫᱷᱚᱛᱟ ᱠᱟᱛᱷᱟ ᱠᱚ ᱫᱚᱦᱚᱭ ᱛᱩᱞᱩᱡ ᱩᱱᱤ ᱥᱟᱨᱦᱟᱣ ᱡᱚᱦᱟᱨ ᱠᱚ ᱮᱢᱟᱫᱮᱭᱟ᱾ ᱴᱷᱤᱠ ᱜᱮᱭᱟ, ᱦᱚᱞᱟᱱᱟᱜ ᱫᱤᱱ ᱨᱮ ᱚᱠᱟᱴᱟᱜ, ᱢᱮᱱᱠᱷᱟᱱ ᱚᱱᱟ ᱤᱭᱩᱱᱤᱯᱷᱤᱠᱮᱥᱚᱱ ᱨᱮᱜᱮ ᱡᱮᱦᱮᱛᱩ ᱟᱢᱟᱜ ᱢᱤᱫᱴᱮᱱ ᱵᱤᱫᱟᱹᱭ ᱨᱮᱭᱟᱜ ᱥᱮ ᱵᱷᱟᱜᱟᱜ ᱨᱮᱭᱟᱜ ᱢᱤᱫᱴᱮᱱ ᱱᱚᱝᱠᱟᱱᱟᱜ ᱧᱮᱞ ᱮᱱᱟ ᱨᱤᱡᱟᱞᱴ ᱨᱮ, ᱛᱚ ᱚᱱᱟ ᱨᱮᱭᱟᱜ ᱟᱥᱚᱞ ᱪᱮᱫ ᱠᱟᱱᱟ? ᱱᱤᱛᱚᱜ ᱪᱟᱞᱟᱣᱮᱱ 26 ᱛᱟᱹᱨᱤᱠᱷ ᱠᱳᱠᱲᱟᱡᱷᱟᱲ ᱡᱤᱞᱟᱹ ᱞᱟᱛᱟᱨ ᱨᱮ ᱢᱮᱱᱟᱜ ᱟᱢᱜᱩᱲᱤ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱤᱭᱩᱱᱤᱯᱷᱤᱠᱮᱥᱚᱱ ᱦᱩᱭᱱᱟ ᱟᱨ ᱤᱭᱩᱱᱤᱯᱷᱤᱠᱮᱥᱚᱱ ᱠᱟᱛᱮ ᱢᱤᱫᱴᱮᱱ ᱱᱟᱣᱟ ᱠᱚᱢᱤᱴᱤ ᱵᱟᱸᱫᱷᱟᱣ ᱮᱱᱟ᱾ ᱟᱥᱟᱢ ᱫᱤᱥᱚᱢ ᱨᱮᱱ ᱥᱟᱱᱟᱢ ᱜᱚᱜᱚ ᱵᱟᱵᱟ, ᱦᱟᱨᱠᱮᱛ ᱥᱟᱥᱮᱛ ᱦᱚᱪᱚ ᱟᱠᱟᱱ ᱥᱟᱱᱟᱢ ᱡᱩᱣᱟᱹᱱ ᱠᱚᱲᱟ ᱠᱩᱲᱤ ᱠᱚ, ᱥᱟᱱᱟᱢ ᱠᱚᱣᱟᱜ ᱵᱩᱫᱽᱫᱷᱤ ᱢᱚᱦᱚᱞᱟᱜ ᱢᱤᱫᱴᱮᱱ ᱟᱸᱥ ᱛᱟᱦᱮᱸ ᱠᱟᱱᱟ, ᱡᱮᱢᱚᱱ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱟᱞᱟᱣᱮᱱ ᱜᱳᱞᱟᱜᱷᱟᱴ ᱨᱮᱭᱟᱜ ᱚᱫᱷᱤᱵᱮᱥᱚᱱ ᱨᱮ ᱚᱠᱟᱴᱟᱜ ᱵᱟᱨ ᱵᱷᱟᱜᱽ ᱛᱮ ᱵᱷᱟᱜᱽ ᱮᱱ, ᱚᱱᱟ ᱡᱮᱢᱚᱱ ᱢᱤᱫ ᱟᱠᱷᱲᱟ ᱨᱮᱠᱚ ᱦᱤᱡᱩᱜ, ᱢᱤᱫ ᱯᱞᱟᱴᱯᱷᱚᱨᱢ ᱨᱮᱠᱚ ᱦᱤᱡᱩᱜ᱾ ᱟᱨ ᱡᱮᱦᱮᱛᱩ ᱵᱚᱨᱛᱚᱢᱟᱱ ᱥᱚᱢᱚᱭ ᱨᱮ ᱥᱟᱱᱛᱟᱞ ᱥᱚᱢᱟᱡᱽ ᱟᱹᱰᱤ ᱥᱚᱝᱠᱚᱴ ᱨᱮ ᱢᱮᱱᱟᱭᱟ, ST ᱨᱮᱭᱟᱜ ᱠᱟᱛᱷᱟ ᱜᱮᱢ ᱜᱟᱯᱟᱞᱢᱟᱨᱟᱣ, ᱦᱟᱥᱟ ᱨᱮᱭᱟᱜ ᱠᱟᱛᱷᱟ ᱜᱮᱢ ᱜᱟᱯᱟᱞᱢᱟᱨᱟᱣ, ᱵᱷᱟᱥᱟ ᱨᱮᱭᱟᱜ ᱠᱟᱛᱷᱟ ᱜᱮᱢ ᱜᱟᱯᱟᱞᱢᱟᱨᱟᱣ, ᱟᱨ ᱴᱤ ᱴᱨᱟᱭᱤᱵᱽᱥ ᱠᱚ ᱩᱰᱩᱠᱚᱜ ᱨᱮᱭᱟᱜ ᱠᱟᱛᱷᱟ ᱜᱮᱢ ᱜᱟᱯᱟᱞᱢᱟᱨᱟᱣ, ᱟᱨ ᱱᱚᱣᱟ ᱨᱮ ᱢᱤᱫᱴᱮᱱ ᱦᱚᱵᱚᱞ ᱱᱮᱛᱨᱤᱛᱛᱚ ᱨᱮᱭᱟᱜ ᱚᱵᱷᱟᱵᱽ ᱛᱟᱦᱮᱸ ᱠᱚ ᱵᱩᱡᱷᱟᱹᱣᱮᱫ ᱛᱟᱦᱮᱱᱟ ᱥᱚᱢᱟᱡᱽ, ᱟᱨ ᱚᱱᱟ ᱠᱷᱟᱹᱛᱤᱨ ᱛᱮ ᱤᱭᱩᱱᱤᱯᱷᱤᱠᱮᱥᱚᱱ ᱦᱩᱭᱱᱟ᱾ ᱟᱨ ᱤᱭᱩᱱᱤᱯᱷᱤᱠᱮᱥᱚᱱ ᱛᱟᱭᱚᱢ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱢᱩᱞ ᱯᱟᱨᱟᱱᱤᱠ ᱦᱩᱭ ᱠᱟᱛᱮ ᱤᱧ ᱚᱱᱟ ᱤᱭᱩᱱᱤᱯᱷᱤᱠᱮᱥᱚᱱ ᱨᱮ ᱤᱧᱟᱹᱜ ᱫᱟᱲᱮᱭᱟᱜ ᱵᱷᱳᱨ ᱥᱟᱱᱟᱢ ᱠᱚ ᱠᱚᱱᱵᱷᱤᱱᱥ ᱠᱟᱛᱮ ᱡᱮᱢᱚᱱ ᱟᱹᱰᱤ ᱤᱢᱤᱰᱤᱭᱮᱴ ᱤᱭᱩᱱᱤᱯᱷᱤᱠᱮᱥᱚᱱ ᱦᱩᱭᱩᱜ, ᱚᱱᱟ ᱠᱷᱟᱹᱛᱤᱨ ᱛᱮᱞᱮ ᱠᱩᱨᱩᱢᱩᱴᱩᱭᱮᱫ ᱠᱟᱱ ᱛᱟᱦᱮᱱᱟ᱾ ᱟᱨ ᱤᱭᱩᱱᱤᱯᱷᱤᱠᱮᱥᱚᱱ ᱦᱩᱭ ᱛᱟᱭᱚᱢ ᱡᱮᱢᱚᱱ ᱱᱟᱣᱟ ᱡᱩᱵᱚᱥᱟᱢ ᱦᱟᱨᱟᱜ ᱠᱟᱱ ᱡᱩᱣᱟᱹᱱ ᱠᱚ, ᱚᱠᱚᱭ ᱠᱚ ᱰᱤᱜᱽᱨᱤ ᱠᱚ ᱯᱟᱲᱦᱟᱣᱮᱫ ᱠᱟᱱ, ᱢᱟᱥᱴᱟᱨ ᱰᱤᱜᱽᱨᱤ ᱠᱚ ᱯᱟᱲᱦᱟᱣᱮᱫ ᱠᱟᱱ, ᱩᱱᱠᱩ ᱵᱚᱨᱛᱚᱢᱟᱱ ᱥᱚᱢᱚᱭ ᱨᱮ ᱞᱟᱦᱟ ᱞᱮᱠᱟᱱ ᱡᱩᱣᱟᱹᱱ ᱠᱚ ᱵᱟᱝ ᱠᱟᱱᱟ ᱠᱚ, ᱡᱚᱛᱷᱮᱥᱴᱚ ᱴᱮᱞᱮᱱᱴ ᱜᱮᱭᱟ ᱠᱚ, ᱡᱚᱛᱷᱮᱥᱴᱚ ᱠᱮᱯᱟᱵᱤᱞᱤᱴᱤ ᱜᱮᱭᱟ ᱠᱚ, ᱟᱨ ᱵᱤᱥᱮᱥ ᱠᱟᱭᱛᱮ ᱥᱳᱥᱟᱞ ᱨᱤᱯᱷᱚᱨᱢᱮᱥᱚᱱ ᱵᱤᱥᱚᱭ ᱛᱮ ᱡᱚᱛᱷᱮᱥᱴᱚ ᱱᱚᱞᱮᱡᱽ ᱢᱮᱱᱟᱜ ᱛᱟᱠᱚᱣᱟ᱾ ᱩᱱᱠᱩ ᱜᱤᱫᱽᱨᱟᱹ ᱥᱮ ᱩᱱᱠᱩ ᱡᱩᱣᱟᱹᱱ ᱠᱚ ᱱᱤᱛᱚᱜᱟᱜ ᱫᱤᱱ ᱨᱮ ᱫᱟᱭᱤᱠ ᱦᱟᱛᱟᱣ ᱞᱟᱹᱜᱤᱫ ᱢᱤᱫᱴᱮᱱ ᱚᱯᱥᱚᱨ ᱮᱢᱟ ᱠᱚ ᱦᱩᱭᱩᱜᱼᱟ᱾ ᱟᱨ ᱚᱱᱟ ᱫᱤᱥᱟᱹ ᱩᱭᱦᱟᱹᱨ ᱠᱟᱛᱮ, ᱡᱮᱦᱮᱛᱩ 20 ᱵᱚᱪᱷᱚᱨ ᱠᱟᱞ, ᱢᱤᱫᱴᱮᱱ ᱴᱟᱨᱢᱥ 20 ᱵᱚᱪᱷᱚᱨ ᱤᱧ ᱛᱟᱦᱮᱸᱭᱮᱱᱟ, ᱥᱟᱶᱛᱟᱧ ᱪᱟᱞᱟᱣ ᱠᱮᱫᱟ, ᱟᱨ ᱥᱟᱶᱛᱟ ᱨᱮᱭᱟᱜ ᱥᱚᱝᱵᱤᱫᱷᱟᱱ ᱨᱮᱭᱟᱜ ᱟᱹᱱ ᱟᱹᱨᱤ ᱥᱮᱫ ᱞᱮᱠᱟᱛᱮ 3 ᱵᱚᱪᱷᱚᱨ ᱴᱟᱨᱢᱥ ᱠᱟᱛᱮ ᱢᱤᱫᱴᱮᱱ ᱯᱨᱮᱥᱤᱰᱮᱱᱴ ᱥᱮ ᱥᱮᱠᱨᱮᱴᱟᱨᱤ ᱥᱮ ᱦᱳᱞ ᱠᱚᱢᱤᱴᱤ ᱠᱚ ᱛᱟᱦᱮᱸ ᱫᱟᱲᱮᱭᱟᱜᱼᱟ, ᱤᱱᱟᱹ ᱛᱟᱭᱚᱢ ᱫᱚ ᱱᱟᱣᱟ ᱠᱚᱢᱤᱴᱤ ᱠᱚ ᱵᱮᱱᱟᱣᱟ᱾ ᱥᱮ ᱚᱱᱟ ᱥᱮᱫ ᱞᱮᱠᱟ ᱛᱮᱜᱮ ᱤᱧ ᱱᱚᱣᱟ ᱥᱟᱶᱛᱟ ᱠᱷᱚᱱ ᱡᱮᱢᱚᱱ ᱮᱴᱟᱜ ᱠᱚᱠᱚ ᱪᱟᱱᱥ ᱠᱚ ᱧᱟᱢ ᱟᱨ ᱤᱧ ᱦᱚᱸ ᱤᱧᱟᱹᱜ ᱵᱮᱠᱛᱤᱜᱚᱛ ᱠᱟᱹᱢᱤ ᱞᱟᱹᱜᱤᱫ ᱤᱧ ᱩᱯᱚᱡᱳᱜᱤ, ᱚᱱᱟ ᱞᱟᱹᱜᱤᱫ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱷᱚᱱ ᱤᱧ ᱡᱚᱦᱟᱨ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱟᱜᱟᱛᱟᱨ ᱠᱟᱹᱢᱤ ᱪᱟᱞᱟᱜ ᱠᱟᱱᱟ ᱞᱟᱦᱟ ᱠᱚ ᱫᱤᱱ ᱨᱮ, ᱢᱮᱱᱠᱷᱟᱱ ᱱᱤᱛᱚᱜ ᱱᱩᱠᱩ ᱢᱮᱱᱠᱷᱟᱱ ᱠᱟᱹᱴᱤᱡ ᱠᱟᱹᱴᱤᱡ ᱜᱤᱫᱽᱨᱟᱹ ᱢᱮᱱ ᱞᱮᱠᱷᱟᱱ ᱟᱢᱟᱜ ᱱᱚᱡᱚᱨ ᱨᱮ ᱵᱟᱹᱜᱤ ᱦᱚᱴᱚ ᱠᱚ ᱠᱟᱱᱟ, ᱢᱮᱱᱠᱷᱟᱱ ᱦᱤᱡᱩᱜᱼᱟ ᱫᱤᱱ ᱨᱮ ᱱᱩᱠᱩ ᱜᱚᱲᱚ ᱠᱚ ᱞᱟᱹᱜᱤᱫ ᱡᱟᱜᱮ ᱦᱟᱹᱡᱤᱨ, ᱟᱢᱟᱜ ᱢᱚᱛᱟᱢᱚᱛ ᱪᱮᱫ ᱮᱢ ᱥᱚᱫᱚᱨ ᱠᱮᱭᱟ? ᱧᱮᱞ ᱢᱮ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱨᱟᱪᱟ ᱠᱷᱚᱱ ᱚᱪᱚᱜᱚᱜ ᱫᱚ ᱢᱤᱫᱴᱮᱡ ᱥᱟᱝᱵᱤᱫᱷᱟᱱᱤᱠ ᱱᱤᱛᱤ ᱱᱤᱭᱚᱢ ᱠᱟᱱᱟ, ᱚᱠᱟᱴᱟᱜ ᱥᱚᱝᱵᱤᱫᱷᱟᱱ ᱨᱮ ᱥᱚᱯᱚᱛ ᱜᱨᱚᱦᱚᱱ ᱠᱟᱛᱮ ᱤᱧ ᱫᱤᱥᱚᱢ ᱦᱚᱲ ᱥᱟᱢᱟᱝ ᱨᱮᱧ ᱜᱚᱦᱟᱞ ᱞᱮᱫᱟ ᱡᱮ ᱱᱚᱣᱟ ᱥᱟᱶᱛᱟ ᱨᱮᱭᱟᱜ ᱫᱟᱭᱤᱠ ᱵᱷᱟᱨ ᱤᱧ ᱦᱟᱛᱟᱣᱟ᱾ ᱟᱨ ᱱᱚᱣᱟ ᱦᱟᱛᱟᱣᱟᱹᱧ ᱢᱮᱱᱛᱮ ᱱᱚᱣᱟ ᱯᱩᱨᱟᱹᱯᱩᱨᱤ ᱚᱠᱟᱴᱟᱜ ᱥᱚᱝᱵᱤᱫᱷᱟᱱ ᱨᱮᱭᱟᱜ ᱜᱟᱭᱤᱰᱞᱟᱭᱤᱱ ᱢᱮᱱᱟᱜ, 42 ᱵᱚᱪᱷᱚᱨ ᱥᱮ 45 ᱵᱚᱪᱷᱚᱨ ᱛᱟᱭᱚᱢ ᱦᱚᱸ ᱤᱧ ᱡᱩᱫᱤ ᱱᱚᱣᱟ ᱥᱟᱶᱛᱟ ᱜᱤᱧ ᱟᱯᱱᱟᱨᱟ ᱥᱮ ᱱᱚᱣᱟ ᱞᱟᱛᱟᱨ ᱨᱮᱜᱮ ᱛᱟᱦᱮᱸ ᱠᱟᱛᱮ ᱤᱧ ᱠᱟᱹᱢᱤ ᱤᱫᱤᱭᱟ, ᱛᱚ ᱱᱚᱣᱟ ᱫᱚ ᱥᱳᱥᱟᱭᱴᱤ ᱞᱟᱹᱜᱤᱫ ᱢᱤᱫᱴᱮᱱ ᱨᱚᱝ ᱢᱮᱥᱮᱡᱽ ᱠᱟᱱᱟ᱾ ᱟᱨ ᱡᱩᱵᱚ ᱥᱟᱢ ᱞᱟᱹᱜᱤᱫ ᱚᱠᱚᱭ ᱠᱚ ᱥᱳᱥᱟᱭᱴᱤ ᱯᱨᱚᱛᱤ ᱢᱤᱫᱴᱮᱱ ᱨᱮᱥᱯᱚᱱᱥᱤᱵᱤᱞᱤᱴᱤ ᱢᱮᱱᱟᱜ ᱛᱟᱠᱚ, ᱫᱤᱥᱚᱢ ᱞᱟᱦᱟᱱᱛᱤ ᱠᱟᱹᱢᱤ ᱞᱟᱹᱜᱤᱫ ᱚᱠᱚᱭᱴᱟᱜ ᱨᱮᱥᱯᱚᱱᱥᱤᱵᱤᱞᱤᱴᱤ ᱢᱮᱱᱟᱜ ᱛᱟᱠᱚ, ᱩᱱᱠᱩ ᱜᱤᱫᱽᱨᱟᱹ ᱚᱱᱟ ᱡᱟᱭᱜᱟ ᱵᱟᱠᱚ ᱧᱟᱢᱟ᱾ ᱚᱱᱟ ᱨᱮᱭᱟᱜ ᱢᱚᱛᱞᱚᱵ ᱫᱚ ᱚᱱᱟ ᱫᱚ ᱵᱟᱝ ᱠᱟᱱᱟ ᱨᱤᱢᱟᱱ ᱥᱚᱨᱮᱱ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱢᱚᱧᱪᱚ ᱠᱷᱚᱱ ᱚᱪᱚᱜᱚᱜ ᱠᱟᱱᱟ᱾ ᱱᱚᱣᱟ ᱨᱮ ᱟᱵᱮᱜᱽ ᱡᱟᱹᱨᱩᱲ ᱛᱟᱦᱮᱱᱟ, ᱟᱵᱮᱜᱽ ᱠᱷᱚᱱ ᱵᱟᱹᱲᱛᱤ ᱫᱟᱭᱤᱛᱛᱚ ᱛᱟᱦᱮᱱᱟ᱾ ᱟᱨ ᱫᱟᱭᱤᱛᱛᱚ ᱫᱚ ᱱᱚᱝᱠᱟᱱ ᱡᱤᱱᱤᱥ ᱠᱟᱱᱟ, ᱡᱟᱦᱟᱸᱭ ᱦᱚᱲ ᱡᱟᱦᱟᱱᱟᱜ ᱯᱳᱨᱴᱯᱷᱳᱞᱤᱭᱳ ᱨᱮᱭᱟᱜ ᱡᱟᱹᱨᱩᱲ ᱫᱚ ᱵᱟᱝ ᱯᱟᱲᱟᱣᱮᱭᱟ, ᱩᱱᱤ ᱫᱚ ᱡᱟᱦᱟᱱᱟᱜ ᱯᱚᱡᱤᱥᱚᱱ ᱨᱮᱭᱟᱜ ᱡᱟᱹᱨᱩᱲ ᱵᱟᱝ ᱯᱟᱲᱟᱣᱮᱭᱟ᱾ ᱟᱨ ᱱᱩᱠᱩ ᱦᱟᱨᱟᱜ ᱠᱟᱱ ᱜᱤᱫᱽᱨᱟᱹ ᱚᱠᱚᱭ ᱫᱚ ᱡᱟᱹᱛ ᱟᱨ ᱥᱚᱢᱟᱡᱽ ᱞᱟᱹᱜᱤᱫ ᱠᱚ ᱩᱰᱩᱠ ᱦᱮᱡ ᱠᱟᱱ, ᱯᱟᱹᱴᱷᱩᱣᱟᱹ ᱥᱟᱶᱛᱟ ᱨᱮ ᱫᱟᱭᱤᱠ ᱛᱟᱦᱮᱱ ᱛᱟᱠᱚ ᱟᱨ ᱠᱚ ᱩᱰᱩᱠ ᱪᱟᱞᱟᱜ, ᱯᱨᱚᱛᱛᱮᱠ ᱡᱚᱱ ᱦᱚᱲᱟᱜ ᱱᱩᱠᱩ ᱜᱤᱫᱽᱨᱟᱹ ᱜᱩᱯᱤ ᱠᱚ ᱨᱮᱭᱟᱜ ᱟᱨ ᱞᱟᱦᱟᱱᱛᱤ ᱤᱫᱤ ᱠᱚ ᱨᱮᱭᱟᱜ ᱫᱟᱭᱤᱠ ᱠᱟᱱ ᱛᱟᱠᱚᱣᱟ᱾ ᱟᱨ ᱚᱱᱟ ᱫᱟᱭᱤᱠ ᱤᱧ ᱯᱩᱨᱟᱹᱯᱩᱨᱤᱧ ᱯᱟᱞᱚᱱ ᱤᱫᱤᱭᱟ᱾